ᱞᱟᱹᱜᱤᱫ ᱛᱤᱧ ᱥᱩᱛᱩᱜ ᱟᱹᱜᱩ ᱟᱠᱟᱫᱮᱭᱟ᱾ ᱟᱯᱮ ᱠᱚᱨᱮᱱ ᱜᱟᱛᱮ, ᱟᱯᱮ ᱠᱚᱨᱮᱱ ᱯᱮᱲᱟ ᱦᱚᱲ, ᱢᱤᱥᱮᱥ ᱠᱚᱞᱯᱚᱱᱟ ᱦᱟᱸᱥᱫᱟ᱾ ᱛᱮᱦᱮᱧ ᱫᱚ ᱯᱟᱹᱨᱥᱤ ᱡᱤᱛᱠᱟᱹᱨ ᱢᱟᱦᱟ ᱨᱮᱵᱚᱱ ᱥᱮᱴᱮᱨ ᱟᱠᱟᱱᱟ᱾ ᱡᱟᱦᱟᱸ ᱞᱮᱠᱟ ᱵᱮᱵᱟᱹᱲᱤᱡ ᱠᱟᱹᱢᱤ ᱵᱟᱭ ᱛᱟᱦᱮᱱᱟ, ᱵᱮᱵᱟᱹᱲᱤᱡ ᱨᱚᱲ ᱨᱚᱯᱚᱲ ᱵᱟᱭ ᱛᱟᱦᱮᱱᱟ, ᱛᱮᱦᱮᱧᱟᱜ ᱫᱚ ᱡᱤᱛᱠᱟᱹᱨ ᱢᱟᱦᱟ ᱛᱟᱦᱮᱱᱟ᱾ ᱪᱟᱸᱫᱚ ᱥᱤᱨᱡᱚᱱ ᱦᱚᱲᱢᱚ ᱡᱤᱣᱤ ᱚᱠᱚᱭ ᱵᱟᱪᱷᱟᱨᱤ ᱡᱚᱛᱚᱱᱟᱢᱟ? ᱪᱟᱸᱫᱚ ᱥᱤᱨᱡᱚᱱ ᱦᱚᱲᱢᱚ ᱡᱤᱣᱤ ᱚᱠᱚᱭ ᱵᱟᱪᱷᱟᱨᱤ ᱡᱚᱛᱚᱱᱟᱢᱟ? ᱚᱠᱛᱚ ᱢᱟᱛᱟ ᱩᱢᱮ ᱱᱟᱲᱟᱜᱟ, ᱫᱚᱦᱚ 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 ᱢᱮ᱾ ᱚᱠᱛᱚ ᱢᱟᱛᱟ ᱩᱢᱮ ᱱᱟᱲᱟᱜᱟ, ᱫᱚᱦᱚ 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 ᱢᱮ᱾ ᱟᱹᱰᱤ ᱢᱚᱡᱽ, ᱟᱹᱰᱤ ᱱᱟᱯᱟᱭ, ᱟᱹᱰᱤ ᱡᱷᱟᱠᱟᱥ᱾ ᱢᱤᱫᱴᱤᱱ ᱠᱟᱛᱷᱟᱧ ᱞᱟᱹᱭᱟ, ᱟᱭᱢᱟ ᱧᱮᱧᱮᱞ ᱥᱩᱵᱳᱫᱤᱭᱟᱹ, ᱜᱟᱹᱠᱷᱩᱲᱤᱭᱟᱹ, ᱵᱟᱰᱚᱦᱤ, ᱡᱩᱣᱟᱹᱱ ᱦᱟᱨᱟ ᱢᱟᱹᱭ ᱵᱟᱹᱵᱩ ᱛᱟᱠᱚ ᱯᱮ ᱦᱮᱡ ᱟᱠᱟᱱᱟ᱾ ᱚᱠᱟ ᱞᱮᱠᱟ ᱱᱚᱰᱮ ᱫᱤᱫᱤ ᱨᱮᱱ ᱰᱮᱱᱥᱟᱨ ᱠᱚᱠᱚ ᱮᱱᱮᱡ ᱵᱟᱲᱟᱭᱮᱫᱟ, ᱤᱱᱠᱟᱹ ᱜᱮ ᱮᱱᱮᱡ ᱯᱮ᱾ ᱡᱟᱦᱟᱸ ᱞᱮᱠᱟ ᱪᱷᱟᱯᱚᱞ ᱥᱮ ᱰᱟᱹᱵᱩᱝ ᱠᱚᱫᱚ ᱱᱚᱰᱮ ᱫᱚ ᱵᱟᱝ ᱜᱟᱱᱚᱜᱼᱟ᱾ ᱵᱟᱨ ᱵᱟᱨᱤᱧ ᱢᱮᱛᱟ ᱯᱮ ᱠᱟᱱᱟ, ᱡᱩᱫᱤ ᱡᱟᱦᱟᱸᱭ ᱵᱚᱭᱦᱟ ᱠᱚᱯᱮ ᱨᱟᱹᱥᱠᱟᱹᱭᱮᱫᱼᱟ, ᱨᱟᱹᱥᱠᱟᱹ ᱫᱚ ᱨᱟᱹᱥᱠᱟᱹᱭ ᱯᱮ, ᱡᱟᱦᱟᱸ ᱫᱚ ᱟᱵᱚᱣᱟᱜ ᱯᱟᱹᱦᱤᱞ ᱥᱮᱨᱣᱟ ᱠᱷᱚᱱ ᱢᱮᱱᱟᱜᱼᱟ, ᱢᱟᱱᱮ ᱴᱷᱤᱠ ᱚᱱᱮ ᱤᱱᱠᱟᱹ ᱵᱚᱱ ᱮᱱᱮᱡ ᱢᱟ᱾ ᱦᱮᱸ, ᱴᱷᱤᱠ ᱚᱪᱚᱞ ᱫᱟᱫᱟ ᱡᱟᱦᱟᱸᱭ ᱞᱟᱹᱭ ᱠᱮᱫ, ᱥᱟᱹᱨᱤᱜᱮ, ᱯᱮᱲᱟ ᱦᱚᱲ, ᱟᱵᱚᱣᱟᱜ ᱡᱟᱱᱟᱢ ᱨᱚᱲ, ᱟᱵᱚᱣᱟᱜ ᱡᱟᱱᱟᱢ ᱟᱲᱟᱝ ᱮᱠᱫᱚᱢ ᱡᱟᱱᱟᱢ ᱟᱭᱳ ᱥᱚᱢᱟᱱ᱾ ᱟᱞᱚᱯᱮ ᱞᱟᱡᱟᱜᱼᱟ, ᱵᱟᱵᱚᱱ ᱞᱟᱡᱟᱜᱼᱟ᱾ ᱵᱟᱝᱟ᱾ ᱚᱠᱚᱭ ᱦᱚᱸ ᱵᱟᱵᱚᱱ ᱞᱟᱡᱟᱜᱼᱟ᱾ ᱵᱟᱝᱟ, ᱟᱨ ᱵᱟᱝᱟ᱾ ᱟᱵᱚᱣᱟᱜ ᱱᱩᱱᱟᱹᱜ ᱢᱚᱡᱽ ᱢᱚᱡᱽ ᱮᱱᱮᱡ ᱥᱮᱨᱮᱧ, ᱮᱱᱮᱡ ᱥᱮᱨᱮᱧ᱾ ᱫᱚᱝ, ᱞᱟᱜᱽᱲᱮ, ᱵᱟᱦᱟ, ᱥᱚᱨᱦᱟᱭ, ᱱᱚᱣᱟ ᱛᱟᱞᱟ ᱨᱮᱵᱚᱱ ᱨᱟᱹᱥᱠᱟᱹᱭᱟ᱾ ᱨᱟᱹᱥᱠᱟᱹᱭᱟ᱾ ᱴᱷᱤᱠ ᱛᱚ? ᱦᱳᱭ᱾ ᱪᱮᱫ ᱯᱮ ᱞᱟᱹᱭᱫᱟ? ᱪᱮᱫ? ᱚ, ᱦᱟᱸᱰᱮ ᱢᱤᱫᱴᱟᱝ ᱵᱤᱴᱤᱭ ᱢᱮᱱᱫᱟ, "ᱮ ᱫᱤᱫᱤ, ᱟᱢᱟᱜ ᱟᱹᱰᱤ ᱟᱭᱢᱟ ᱥᱮᱨᱮᱧ ᱞᱮ ᱟᱸᱡᱚᱢ ᱟᱠᱟᱫᱟ, ᱚᱸᱰᱮ ᱠᱷᱚᱱᱟᱜ ᱦᱚᱸᱞᱮ ᱨᱟᱹᱥᱠᱟᱹᱭᱟ᱾" ᱦᱳᱭ᱾ ᱛᱚ ᱴᱷᱤᱠ ᱜᱮᱭᱟ, ᱟᱞᱮ ᱦᱚᱸᱞᱮ ᱪᱮᱥᱴᱟᱭᱟ᱾ ᱱᱚᱣᱟ ᱛᱟᱭᱚᱢ ᱦᱟᱸᱜ ᱟᱨᱚ ᱰᱚᱜᱚᱨ ᱢᱟᱹᱭ ᱢᱮᱱᱟᱭᱟ, ᱩᱱᱤ ᱟᱨᱚ ᱥᱮᱨᱮᱧ ᱮ ᱟᱸᱡᱚᱢ ᱟᱯᱮᱭᱟ᱾ ᱛᱚ ᱪᱮᱫ ᱛᱟᱦᱞᱮ ᱮᱱᱮᱡ ᱵᱩᱡᱷᱟᱹᱣᱮᱫ ᱯᱮᱭᱟ ᱠᱟᱹᱴᱤᱡ ᱠᱟᱹᱴᱤᱡ, ᱵᱟᱝ ᱥᱮ? ᱨᱩᱢᱩᱭ ᱨᱩᱢᱩᱭ ᱧᱚᱜ ᱠᱟᱱ ᱛᱟᱞᱮᱭᱟ ᱢᱚᱱᱮ ᱡᱤᱣᱤ ᱮᱱᱮᱡ ᱞᱟᱹᱜᱤᱫ ᱛᱮ᱾ ᱦᱮᱸ, ᱮᱱᱮᱡ ᱫᱚ ᱮᱱᱮᱡ ᱯᱮ ᱢᱚᱡᱽ ᱛᱮ, ᱱᱟᱯᱟᱭ ᱛᱮ᱾ ᱦᱳᱭ᱾ ᱨᱟᱹᱥᱠᱟᱹᱭ ᱯᱮ, ᱵᱮᱵᱟᱹᱲᱤᱡ ᱡᱟᱛᱮ ᱟᱯᱮ ᱟᱞᱚ ᱦᱩᱭᱩᱜ᱾ ᱦᱮᱸ᱾ ᱟᱨ ᱵᱟᱵᱚᱱ ᱦᱩᱭ ᱦᱚᱪᱚᱣᱟᱜᱼᱟ᱾ ᱵᱟᱝᱟ, ᱱᱚᱣᱟ ᱱᱤᱨᱚᱵᱚᱛᱟ ᱯᱟᱞᱚᱱ ᱠᱟᱛᱮ ᱜᱮ ᱛᱟᱦᱮᱱ ᱦᱩᱭᱩᱜ ᱛᱟᱵᱚᱱᱟ᱾ ᱴᱷᱤᱠ, ᱴᱷᱤᱠ, ᱮᱠᱫᱚᱢ᱾ ᱪᱚᱞᱚ, ᱥᱮᱨᱮᱧ ᱟᱠᱷᱲᱟ ᱥᱮᱫ᱾ ᱩᱛᱩ ᱤᱥᱤᱱ ᱵᱟᱝ ᱪᱚᱢ ᱵᱟᱲᱟᱭᱟ ᱱᱟ,